ᱡᱚᱦᱟᱨ ᱜᱮ ᱥᱟᱱᱟᱢ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱦᱟᱸᱜ ᱱᱤᱭᱟᱹᱴᱟᱜ ᱵᱷᱤᱰᱤᱭᱳ ᱫᱚ ᱚᱱᱛᱚᱛᱚ ᱢᱤᱫᱴᱮᱱ ᱵᱞᱚᱜ ᱵᱷᱤᱰᱤᱭᱳᱧ ᱠᱚᱨᱟᱣ ᱮᱫᱟ᱾ ᱟᱨ ᱦᱟᱸᱜ ᱡᱟᱦᱟᱸ ᱚᱰᱤᱭᱳ ᱦᱟᱸᱜ ᱨᱮᱠᱚᱨᱰ ᱞᱮᱱᱟ ᱠᱮᱢᱮᱨᱟ ᱛᱮ, ᱚᱱᱟ ᱫᱚ ᱢᱟᱭᱤᱠ ᱵᱟᱹᱧ ᱞᱟᱜᱟᱣ ᱞᱮᱫ ᱠᱷᱟᱹᱛᱤᱨ ᱛᱮ ᱟᱹᱰᱤ ᱠᱟᱡᱟᱠ ᱱᱚᱭᱮᱥ ᱦᱮᱡ ᱞᱮᱱᱟ᱾ ᱚᱱᱟ ᱠᱷᱟᱹᱛᱤᱨ ᱛᱮ ᱦᱟᱸᱜ ᱵᱮᱠᱜᱨᱟᱣᱩᱱᱰ ᱨᱮ ᱚᱰᱤᱭᱳᱧ ᱮᱢᱟᱜ ᱠᱟᱱᱟ ᱥᱮ ᱵᱷᱚᱭᱮᱥ ᱤᱧ ᱮᱢᱟᱜ ᱠᱟᱱᱟ᱾ ᱟᱫᱚ ᱛᱤᱦᱤᱧ ᱫᱚ ᱱᱤᱭᱟᱹ ᱵᱷᱤᱰᱤᱭᱳ ᱨᱮᱫᱚ 607 ᱠᱤᱞᱳᱢᱤᱴᱟᱨ ᱡᱟᱛᱨᱟ ᱠᱟᱛᱮ ᱟᱵᱚ ᱳᱭᱮᱥᱴ ᱵᱮᱝᱜᱚᱞ ᱨᱮᱱᱟᱜ ᱫᱷᱩᱞᱤᱭᱟᱱ ᱯᱷᱟᱨᱟᱠᱠᱟ ᱠᱷᱚᱡ ᱟᱵᱚ Kalinga Institute of Social Science, ᱚᱨᱛᱷᱟᱛ ᱠᱤᱥ ᱥᱮ ᱠᱤᱴ ᱠᱚ ᱢᱮᱱ, ᱚᱸᱰᱮ ᱦᱟᱸᱜ ᱵᱚᱱ ᱪᱟᱞᱟᱜ ᱠᱟᱱᱟ᱾ ᱚᱸᱰᱮ ᱢᱤᱫᱴᱮᱱ ᱯᱨᱳᱜᱨᱟᱢ ᱠᱚ ᱫᱚᱦᱚ ᱟᱠᱟᱫᱟ, ᱡᱟᱦᱟᱸ ᱫᱚ ᱦᱩᱭᱩᱜ ᱠᱟᱱᱟ ᱥᱟᱱᱛᱟᱞᱤ ᱚᱞ ᱵᱮᱞ ᱨᱮ ᱵᱟᱡᱟᱨᱤᱭᱟᱹ ᱚᱨᱥᱚᱝ᱾ ᱱᱚᱜᱼᱚ ᱱᱤᱭᱟᱹ ᱥᱟᱵᱡᱮᱠᱴ ᱥᱟᱛᱟᱢ ᱪᱮᱛᱟᱱ ᱨᱮ ᱦᱟᱸᱜ ᱜᱟᱞᱚᱪ ᱟᱠᱷᱲᱟ ᱥᱮ ᱢᱤᱫᱴᱮᱱ ᱥᱟᱦᱤᱛᱛᱚ ᱥᱚᱵᱷᱟ ᱠᱚ ᱫᱚᱦᱚ ᱟᱠᱟᱫᱟ, ᱡᱟᱦᱟᱸ ᱫᱚ ᱦᱟᱸᱜ ᱟᱵᱚᱨᱮᱱ ᱡᱟᱦᱟᱸᱭ ᱠᱚ ᱥᱟᱱᱛᱟᱞᱤ ᱛᱮ ᱨᱤᱥᱟᱨᱪ ᱫᱟᱠᱚ ᱥᱮ ᱠᱚ ᱚᱱᱟ ᱞᱤᱭᱮ ᱠᱚ ᱯᱟᱲᱦᱟᱜ ᱠᱟᱱᱟ, ᱚᱞ ᱵᱮᱞ ᱛᱟᱞᱟᱨᱮ ᱥᱟᱛᱮ ᱡᱚᱲᱟᱣ ᱦᱮᱱᱟᱜ ᱠᱚᱣᱟ, ᱥᱟᱶᱛᱮ ᱡᱟᱦᱟᱸᱭ ᱠᱚ ᱦᱟᱸᱜ ᱥᱟᱦᱤᱛᱛᱚ ᱮᱠᱟᱰᱮᱢᱤ ᱨᱮᱱ ᱜᱟᱹᱠᱷᱩᱲ ᱜᱟᱹᱠᱷᱩᱲ ᱜᱚᱢᱠᱮ ᱠᱚ ᱦᱟᱸᱜ ᱠᱚ ᱦᱤᱡᱩᱜ ᱠᱟᱱᱟ᱾ ᱟᱫᱚ ᱚᱱᱟ ᱠᱷᱟᱹᱛᱤᱨ ᱛᱮᱜᱮ ᱪᱟᱞᱟᱜ ᱦᱩᱭᱩᱜ ᱠᱟᱱᱟ ᱦᱟᱸᱜ᱾ ᱟᱨ ᱛᱤᱦᱤᱧ ᱚᱞᱨᱮᱰᱤ ᱦᱟᱸᱜ ᱚᱨᱫᱷᱮᱠ ᱰᱟᱦᱟᱨ ᱫᱚ ᱦᱮᱡ ᱦᱩᱭᱱᱟ, ᱡᱟᱦᱟᱸ 607 ᱠᱤᱞᱳᱢᱤᱴᱟᱨ ᱢᱚᱫᱽᱫᱷᱮ ᱚᱨᱫᱷᱮᱠ ᱫᱚ ᱦᱟᱸᱜ ᱦᱮᱡ ᱦᱩᱭᱱᱟ᱾ ᱱᱤᱛᱚᱜ ᱫᱚ ᱦᱮᱱᱟᱜ ᱵᱚᱱᱟ ᱦᱟᱣᱲᱟ ᱨᱮ᱾ ᱦᱟᱣᱲᱟ ᱨᱮ ᱱᱚᱜᱼᱚᱭ ᱰᱟᱹᱵᱽᱨᱟᱹ ᱠᱟᱛᱮ, ᱡᱟᱥᱴ ᱢᱚᱡᱽ ᱛᱮᱦᱚᱸ ᱵᱟᱝ ᱱᱟᱹᱠᱤᱡ ᱠᱟᱱᱟ, ᱩᱥᱟᱹᱨᱟ ᱴᱨᱮᱱ ᱥᱟᱵ ᱞᱟᱹᱜᱤᱫ ᱵᱚᱱᱫᱮ ᱵᱷᱟᱨᱚᱛ᱾ ᱟᱨ ᱵᱚᱱᱫᱮ ᱵᱷᱟᱨᱚᱛ ᱨᱮᱱᱟᱜ ᱮᱠᱥᱯᱤᱨᱤᱭᱮᱱᱥ ᱦᱚᱸᱵᱚᱱ ᱵᱩᱡᱟ ᱯᱟᱹᱦᱤᱞ ᱦᱟᱸᱜ ᱪᱮᱫ ᱞᱮᱠᱟ ᱟᱹᱭᱠᱟᱹᱜᱼᱟ ᱟᱨ ᱛᱤᱱᱟᱹᱜ ᱥᱯᱤᱰ ᱛᱮ ᱪᱟᱞᱟᱜᱼᱟ᱾ ᱢᱮᱱᱟᱠᱚ ᱵᱷᱟᱨᱚᱛ ᱨᱮᱱᱟᱜ ᱫᱚ ᱥᱮᱢᱤ ᱦᱟᱭ ᱥᱯᱤᱰ ᱴᱨᱮᱱ ᱠᱟᱱᱟ᱾ ᱟᱨ ᱢᱮᱱ ᱜᱟᱱᱚᱜᱼᱟ ᱦᱟᱭ ᱥᱯᱤᱰ ᱞᱮᱠᱟᱜᱮ ᱚᱱᱟ ᱫᱚ ᱦᱟᱸᱜ ᱠᱚ ᱴᱨᱮᱱ ᱫᱟ, ᱴᱨᱤᱴᱢᱮᱱᱴ ᱫᱟ᱾ ᱡᱮᱢᱚᱱ ᱦᱟᱸᱜ ᱡᱟᱯᱟᱱ ᱥᱮ ᱟᱵᱚ ᱪᱟᱭᱱᱟ ᱨᱮᱵᱚᱱ ᱧᱮᱞ ᱠᱟᱫᱟ ᱵᱩᱞᱮᱴ ᱴᱨᱮᱱ, ᱡᱟᱦᱟᱸ ᱫᱚ ᱟᱹᱰᱤ ᱥᱯᱤᱰ ᱛᱮ ᱪᱟᱞᱟᱜᱼᱟ, ᱚᱱᱠᱟᱜᱮ ᱦᱟᱸᱜ ᱚᱱᱟ ᱨᱮᱱᱟᱜ ᱫᱷᱟᱸᱪ ᱛᱮᱜᱮ ᱵᱚᱱᱫᱮ ᱵᱷᱟᱨᱚᱛ ᱮᱠᱥᱯᱨᱮᱥ ᱡᱟᱦᱟᱸ ᱠᱚ ᱵᱮᱱᱟᱣ ᱠᱟᱫᱟ ᱵᱷᱟᱨᱚᱛ ᱨᱮ, ᱚᱱᱟ ᱨᱮᱵᱚᱱ ᱫᱮᱡ ᱞᱮᱜᱟ᱾ ᱟᱨ ᱚᱵᱚᱥᱥᱳᱭ ᱚᱱᱟ ᱨᱮᱫᱚ ᱮᱴᱟᱜ ᱮᱴᱟᱜ ᱴᱨᱮᱱ ᱠᱚ, ᱦᱟᱭ ᱥᱯᱤᱰ ᱴᱨᱮᱱ ᱠᱚ ᱠᱷᱚᱡ ᱫᱚ ᱮᱠᱴᱩ ᱵᱷᱟᱲᱟ ᱛᱷᱚᱲᱟ ᱰᱷᱮᱨ ᱜᱮᱭᱟ᱾ ᱟᱵᱚ ᱵᱚᱱ ᱧᱮᱞᱟ ᱵᱷᱤᱛᱨᱤ ᱨᱮᱱᱟᱜ ᱤᱱᱴᱤᱨᱤᱭᱟᱨ ᱠᱚ ᱴᱨᱮᱱ ᱨᱮ ᱪᱮᱫ ᱞᱮᱠᱟ ᱟᱹᱭᱠᱟᱹᱜᱼᱟ, ᱫᱩᱲᱩᱵ ᱨᱮᱱᱟᱜ ᱵᱮᱵᱚᱥᱛᱷᱟ ᱠᱚ ᱪᱮᱫ ᱞᱮᱠᱟ ᱦᱮᱱᱟᱜ᱾ ᱡᱮᱢᱚᱱ ᱩᱛᱛᱚᱨ ᱵᱚᱝᱜᱚ ᱨᱮᱱᱟᱜ ᱟᱭᱢᱟ ᱴᱨᱮᱱ ᱨᱮᱜᱮ ᱦᱟᱸᱜ ᱴᱨᱮᱱ ᱨᱮᱱᱟᱜ ᱚᱱᱟ ᱥᱤᱴ ᱵᱚᱞᱮ ᱟᱹᱪᱩᱨᱚᱜᱼᱟ, ᱡᱟᱱᱞᱟ ᱥᱮᱫ ᱟᱹᱰᱤ ᱢᱚᱡᱽ ᱵᱷᱤᱭᱩᱢ ᱧᱟᱢ ᱫᱟᱲᱮᱭᱟᱜᱼᱟ᱾ ᱠᱤᱱᱛᱩ ᱱᱤᱭᱟᱹ ᱴᱨᱮᱱ ᱨᱮ ᱪᱮᱫ ᱞᱮᱠᱟ ᱦᱮᱱᱟᱜ ᱠᱟᱫᱟ, ᱱᱤᱭᱟᱹᱴᱟᱜ ᱵᱚᱱᱫᱮ ᱵᱷᱟᱨᱚᱛ ᱨᱮ, ᱡᱟᱦᱟᱸ ᱫᱚ ᱦᱟᱣᱲᱟ ᱠᱷᱚᱱ ᱫᱚᱠᱠᱷᱤᱱ ᱥᱮᱫ ᱪᱟᱞᱟᱜᱼᱟ, ᱡᱟᱦᱟᱸ ᱫᱚ ᱦᱟᱣᱲᱟ ᱯᱩᱨᱤ ᱵᱚᱱᱫᱮ ᱵᱷᱟᱨᱚᱛ ᱮᱠᱥᱯᱨᱮᱥ ᱠᱟᱱᱟ ᱱᱚᱣᱟ ᱫᱚ, ᱡᱟᱦᱟᱸ ᱨᱮ ᱴᱤᱠᱤᱴ ᱜᱮᱫ ᱦᱩᱭ ᱠᱟᱱᱟ᱾ ᱟᱨ ᱡᱟᱦᱟᱸᱭ ᱠᱚ ᱦᱟᱸᱜ ᱯᱩᱨᱤ ᱯᱮ ᱪᱟᱞᱟᱣ ᱞᱮᱱᱠᱷᱟᱡ, ᱡᱩᱫᱤ ᱦᱟᱣᱲᱟ ᱡᱟᱦᱟᱸ ᱞᱮᱠᱟ ᱛᱮᱯᱮ ᱦᱤᱡᱩᱜᱼᱟ ᱴᱨᱮᱱ ᱠᱚᱛᱮ, ᱚᱸᱰᱮ ᱠᱷᱚᱡ ᱯᱩᱨᱤ ᱫᱟᱬᱟᱱ ᱥᱮ ᱫᱤᱜᱷᱟ ᱫᱟᱬᱟᱱ ᱯᱮ ᱪᱟᱞᱟᱜ ᱠᱷᱟᱡ, ᱟᱹᱰᱤ ᱱᱟᱯᱟᱭ ᱵᱚᱱᱫᱮ ᱵᱷᱟᱨᱚᱛ ᱴᱨᱮᱱ ᱢᱮᱱᱟᱜ ᱠᱟᱫᱟ, ᱚᱱᱟ ᱛᱮᱦᱚᱸ ᱯᱮ ᱪᱟᱞᱟᱣ ᱫᱟᱲᱮᱭᱟᱜᱼᱟ᱾ ᱟᱨ ᱛᱮᱦᱮᱧᱟᱜ ᱩᱫᱽᱫᱮᱥᱥᱚ ᱫᱚ ᱠᱟᱱᱟ, ᱟᱵᱚ ᱱᱚᱜᱼᱚᱭ ᱡᱮ ᱴᱨᱮᱱ ᱵᱚᱱ, ᱵᱤᱵᱷᱤᱱᱱᱚ ᱡᱟᱭᱜᱟ ᱵᱚᱱ ᱚᱠᱟ ᱵᱚᱱ ᱪᱟᱞᱟᱜᱼᱟ, ᱵᱤᱵᱷᱤᱱᱱᱚ ᱯᱨᱳᱜᱨᱟᱢ ᱠᱚ, ᱟᱨ ᱚᱱᱟ ᱠᱚᱨᱮᱱᱟᱜ ᱤᱭᱟᱹ ᱦᱚᱸ, ᱡᱟᱛᱨᱟ ᱯᱚᱛᱷ ᱥᱮ ᱛᱟᱲᱟᱢ ᱰᱟᱦᱟᱨ ᱥᱮ ᱚᱠᱟ ᱞᱮᱠᱟᱛᱮ ᱪᱟᱞᱟᱣ ᱞᱮᱱᱠᱷᱟᱡ ᱚᱱᱟ ᱠᱚᱨᱮ ᱟᱭᱢᱟ ᱦᱚᱲ ᱜᱮ ᱩᱯᱚᱠᱟᱨ ᱦᱩᱭᱩᱜ ᱛᱟᱠᱚᱣᱟ᱾ ᱡᱮᱢᱚᱱ ᱵᱤᱵᱷᱤᱱᱱᱚ ᱡᱟᱭᱜᱟ ᱵᱚᱱ ᱪᱟᱞᱟᱜ ᱜᱮᱭᱟ ᱟᱵᱚ ᱦᱚᱸ, ᱚᱱᱟ ᱠᱷᱟᱹᱛᱤᱨ ᱛᱮᱜᱮ ᱦᱟᱸᱜ ᱱᱚᱣᱟ ᱵᱷᱤᱰᱤᱭᱳ ᱠᱚᱨᱟᱣ ᱦᱩᱭᱩᱜ ᱠᱟᱱᱟ᱾ ᱱᱚᱜᱼᱚᱭ ᱯᱮ ᱧᱮᱞ ᱧᱟᱢ ᱮᱫᱟ, ᱴᱨᱮᱱ ᱚᱞᱨᱮᱰᱤ ᱵᱚᱞᱚᱭᱮᱱᱟ 19 ᱱᱟᱢᱵᱟᱨ ᱯᱞᱟᱴᱯᱷᱚᱨᱢ ᱨᱮ᱾ 20 ᱱᱟᱢᱵᱟᱨ ᱨᱮ ᱵᱚᱞᱚᱜ ᱠᱟᱛᱷᱟ ᱛᱟᱦᱮᱸ ᱠᱟᱱᱟ, ᱢᱮᱱᱠᱷᱟᱱ 19 ᱱᱟᱢᱵᱟᱨ ᱨᱮᱠᱚ ᱮᱢ ᱠᱮᱫᱟ᱾ ᱮᱠᱫᱚᱢ ᱥᱟᱫᱟ ᱫᱷᱚᱵᱫᱷᱚᱵᱮ ᱵᱚᱱ ᱧᱮᱞ ᱠᱟᱫᱟ, ᱢᱮᱱᱠᱷᱟᱱ ᱱᱤᱭᱟᱹᱴᱟᱜ ᱴᱨᱮᱱ ᱫᱚ ᱦᱟᱸᱜ ᱟᱨᱟᱜ ᱜᱮᱭᱟ᱾ ᱢᱚᱡᱽ ᱜᱮ ᱮᱠᱫᱚᱢ ᱟᱹᱰᱤ ᱡᱷᱟᱠᱟᱥ ᱦᱟᱸᱜ ᱧᱮᱞᱚᱜ ᱠᱟᱱᱟ᱾ ᱟᱫᱚ ᱴᱨᱮᱱ ᱵᱚᱞᱚ ᱞᱮᱱ ᱜᱮᱭᱟ, ᱟᱨ ᱵᱷᱤᱛᱨᱤ ᱨᱮᱱᱟᱜ ᱤᱭᱟᱹ ᱫᱨᱤᱥᱥᱚ ᱠᱚᱦᱚᱸ ᱢᱤᱫ ᱵᱟᱨ ᱤᱧ ᱩᱫᱩᱜ ᱟᱯᱮ ᱛᱟᱵᱚᱱᱟ᱾ ᱟᱨ ᱛᱷᱚᱲᱟ ᱨᱟᱹᱥᱠᱟᱹ ᱦᱚᱸ ᱨᱟᱹᱥᱠᱟᱹ ᱧᱚᱜ ᱟᱹᱭᱠᱟᱹᱜ ᱠᱟᱱᱟ, ᱡᱮᱦᱮᱛᱩ ᱦᱟᱭ ᱥᱯᱤᱰ ᱴᱨᱮᱱ ᱨᱮᱵᱚᱱ ᱫᱮᱡ ᱞᱮᱜᱟᱜ ᱠᱟᱱᱟ ᱯᱟᱹᱦᱤᱞ᱾ ᱟᱨ ᱮᱭ ᱠᱟᱨᱚᱱ ᱛᱮᱜᱮ ᱱᱤᱭᱟᱹ ᱨᱮᱫᱚ ᱴᱤᱠᱤᱴ ᱦᱩᱭᱱᱟ, ᱠᱟᱨᱚᱱ ᱟᱪᱠᱟ ᱜᱮ ᱦᱟᱸᱜ ᱠᱷᱚᱵᱚᱨ ᱧᱟᱢ ᱦᱩᱭᱱᱟ᱾ ᱮᱭ ᱢᱚᱴᱟᱢᱩᱴᱤ 1 ᱜᱷᱚᱱᱴᱟ ᱞᱟᱦᱟᱨᱮ ᱠᱷᱚᱵᱚᱨ ᱧᱟᱢ ᱦᱩᱭᱱᱟ, ᱟᱨ ᱛᱩᱨᱟᱹᱛ ᱜᱮ ᱯᱞᱮᱱ ᱦᱩᱭᱱᱟ ᱡᱮ ᱪᱟᱞᱟᱜ ᱦᱩᱭᱩᱜᱼᱟ᱾ ᱟᱨ ᱚᱱᱮ 1 ᱜᱷᱚᱱᱴᱟᱨ ᱢᱚᱫᱽᱫᱷᱮ ᱴᱤᱠᱤᱴ ᱠᱚ ᱜᱮᱫ ᱵᱟᱲᱟ ᱠᱟᱛᱮ ᱟᱨ ᱦᱮᱡ ᱩᱰᱩᱝ ᱦᱩᱭᱱᱟ ᱚᱲᱟᱜ ᱠᱷᱚᱡ᱾ ᱚᱱᱟ ᱠᱷᱟᱹᱛᱤᱨ ᱛᱮ ᱵᱚᱱᱫᱮ ᱵᱷᱟᱨᱚᱛ ᱨᱮᱱᱟᱜ ᱜᱮ ᱮᱠᱢᱟᱛᱨᱚ ᱴᱤᱠᱤᱴ ᱧᱟᱢ ᱮᱱᱟ, ᱮᱴᱟᱜ ᱠᱚᱫᱚ ᱵᱟᱝ ᱧᱟᱢ ᱞᱮᱱᱟ᱾ ᱟᱨ ᱥᱮᱭ ᱦᱤᱥᱟᱹᱵ ᱛᱮ ᱦᱟᱸᱜ ᱡᱟᱹᱥᱛᱤ ᱜᱮ ᱦᱟᱸᱜ ᱵᱷᱟᱲᱟ ᱠᱚᱫᱚ ᱯᱟᱲᱟᱣ ᱮᱱᱟ᱾ ᱱᱚᱜᱼᱚᱭ ᱯᱮ ᱧᱮᱞ ᱮᱫᱟ ᱵᱟᱨᱦᱮ ᱨᱮᱱᱟᱜ ᱫᱨᱤᱥᱥᱚ, ᱟᱨ ᱟᱵᱚ ᱫᱚ ᱚᱞᱨᱮᱰᱤ ᱦᱟᱸᱜ ᱴᱨᱮᱱ ᱵᱚᱱ ᱫᱮᱡ ᱮᱱᱟ᱾ ᱟᱨ ᱱᱤᱭᱟᱹ ᱫᱚ 19 ᱱᱚᱢᱵᱚᱨ ᱯᱞᱟᱴᱯᱷᱚᱨᱢ ᱠᱟᱱᱟ, ᱡᱟᱦᱟᱸ ᱫᱚ ᱫᱚᱠᱠᱷᱤᱱ ᱵᱚᱝᱜᱚ ᱥᱮᱫ ᱥᱮ ᱩᱲᱤᱥᱥᱟ ᱥᱮᱫ ᱱᱤᱭᱟᱹ ᱫᱚ ᱦᱟᱸᱜ ᱪᱟᱞᱟᱜᱼᱟ᱾ ᱱᱚᱜᱼᱚᱭ ᱯᱮ ᱧᱮᱞ ᱧᱟᱢ ᱮᱫᱟ, ᱢᱤᱫ ᱥᱮᱫ ᱨᱮᱫᱚ ᱵᱟᱨᱭᱟ ᱠᱟᱛᱮ ᱥᱤᱴ ᱟᱨ ᱢᱤᱫ ᱥᱮᱫ ᱨᱮᱫᱚ ᱯᱮᱭᱟ ᱠᱟᱛᱮ ᱥᱤᱴ, ᱟᱨ ᱥᱟᱭᱤᱰ ᱥᱟᱭᱤᱰ ᱛᱮ ᱟᱹᱰᱤ ᱢᱚᱡᱽ ᱠᱟᱸᱪ ᱪᱮᱛᱟᱱ ᱨᱮ ᱵᱮᱜᱽ ᱫᱚᱦᱚ ᱟᱹᱰᱤ ᱢᱚᱡᱽ ᱦᱮᱱᱟᱜ ᱟᱠᱟᱫᱟ᱾ ᱟᱨ ᱯᱩᱨᱟᱹ ᱜᱮ ᱮᱥᱤ ᱜᱮᱭᱟ᱾ ᱥᱩᱛᱚᱨᱟᱝ ᱜᱚᱨᱚᱢ ᱫᱤᱱ ᱵᱟᱠᱷᱨᱟ ᱫᱚ ᱟᱹᱰᱤ ᱢᱚᱡᱽ ᱴᱨᱟᱵᱷᱮᱞ ᱟᱨ ᱥᱮ ᱵᱟᱦᱨᱮ ᱨᱮᱱᱟᱜ ᱵᱷᱤᱭᱩᱡᱽ ᱠᱚ ᱧᱮᱞ ᱞᱟᱹᱜᱤᱫ ᱛᱮᱫᱚ ᱟᱹᱰᱤ ᱢᱚᱡᱽ ᱜᱮᱭᱟ᱾ ᱟᱫᱚ ᱧᱮᱞ ᱟᱵᱚᱱ ᱛᱤᱱᱟᱹᱜ ᱜᱟᱱ ᱥᱯᱤᱰ ᱛᱮ ᱜᱟᱹᱰᱤ ᱞᱟᱜᱟᱭᱟ᱾ ᱥᱟᱫᱷᱟᱨᱚᱱᱛᱚ ᱟᱵᱚ ᱡᱚᱱᱚᱥᱚᱛᱟᱵᱫᱤ ᱥᱮ ᱨᱟᱡᱽᱫᱷᱟᱱᱤ ᱮᱠᱥᱯᱨᱮᱥ, ᱚᱱᱟ ᱠᱚᱨᱮ ᱦᱚᱸᱵᱚᱱ ᱫᱮᱡ ᱞᱮᱜᱟᱣ ᱠᱟᱱᱟ᱾ ᱚᱱᱟ ᱨᱮᱱᱟᱜ ᱦᱚᱸ ᱥᱯᱤᱰ ᱵᱮᱥ ᱵᱷᱟᱜᱮ ᱦᱮᱱᱟᱜ ᱠᱟᱫᱟ, 120, 30, ᱚᱱᱠᱟ᱾ ᱱᱚᱝᱠᱟᱭ ᱞᱟᱜᱟᱭᱟ, ᱱᱤᱭᱟᱹ ᱨᱮᱱᱟᱜ ᱛᱤᱱᱟᱹᱜ ᱦᱟᱸᱜ ᱥᱯᱤᱰ ᱮ ᱤᱫᱤᱭᱮᱫᱟ᱾ ᱢᱮᱱᱠᱷᱟᱱ ᱟᱭᱢᱟ ᱦᱚᱲ ᱜᱮ ᱠᱚᱢᱯᱞᱮᱱ ᱫᱟᱠᱚ ᱡᱮ ᱩᱱᱟᱹᱜ ᱥᱯᱤᱰ ᱵᱟᱭ ᱞᱟᱜᱟᱭᱮᱫᱟ᱾ ᱱᱚᱜᱼᱚᱭ ᱯᱮ ᱧᱮᱞ ᱮᱫᱟ ᱞᱟᱛᱟᱨ ᱟᱹᱰᱤ ᱢᱚᱡᱽ ᱪᱟᱨᱡᱟᱨ ᱯᱚᱭᱮᱱᱴ, USB ᱛᱮᱦᱚᱸ ᱯᱮ ᱪᱟᱨᱡᱽ ᱫᱟᱲᱮᱭᱟᱜᱼᱟ ᱟᱨ ᱟᱯᱮ ᱪᱟᱨᱡᱟᱨ ᱜᱩᱛᱩ ᱠᱟᱛᱮ ᱦᱚᱸ ᱪᱟᱨᱡᱽ ᱨᱮᱱᱟᱜ ᱵᱮᱵᱚᱥᱛᱷᱟ, ᱱᱟᱯᱟᱭ ᱵᱮᱵᱚᱥᱛᱷᱟ ᱢᱮᱱᱟᱜ ᱟᱠᱟᱫᱟ᱾ ᱞᱮᱯᱴᱚᱯ ᱥᱮ ᱢᱳᱵᱟᱭᱤᱞ ᱡᱟᱦᱟᱱᱟᱜ ᱜᱮ ᱥᱚᱸᱜᱮ ᱛᱮᱯᱮ ᱤᱫᱤ ᱠᱟᱜᱼᱟ, ᱚᱱᱟ ᱯᱮ ᱪᱟᱨᱡᱽ ᱫᱟᱲᱮᱭᱟᱜᱼᱟ᱾ ᱟᱨ ᱵᱟᱦᱨᱮ ᱨᱮᱱᱟᱜ ᱫᱨᱤᱥᱥᱚ ᱦᱚᱸ ᱱᱟᱯᱟᱭ ᱜᱮᱭᱟ᱾ ᱟᱨ ᱢᱤᱫᱴᱮᱱ ᱡᱤᱱᱤᱥ ᱟᱹᱰᱤ ᱥᱟᱯᱷᱟ ᱥᱟᱹᱯᱷᱤ ᱦᱟᱸᱜ, ᱟᱨ ᱵᱟᱛᱷᱨᱩᱢ ᱠᱚᱦᱚᱸ ᱟᱹᱰᱤ ᱥᱟᱯᱷᱟ ᱥᱟᱹᱯᱷᱤ, ᱚᱱᱮ ᱜᱮ ᱟᱹᱰᱤ ᱢᱚᱡᱽ ᱟᱹᱭᱠᱟᱹᱜ ᱠᱟᱱᱟ᱾ ᱡᱮᱢᱚᱱ ᱮᱴᱟᱜ ᱡᱮᱱᱟᱨᱮᱞ ᱵᱚᱜᱤ ᱫᱚ, ᱮᱴᱟᱜ ᱴᱨᱮᱱ ᱨᱮᱱᱟᱜ ᱡᱮᱱᱟᱨᱮᱞ ᱵᱚᱜᱤ ᱥᱮ ᱥᱞᱤᱯᱟᱨ ᱢᱟ ᱮᱛᱚ ᱵᱟᱡᱮ, ᱵᱟᱛᱷᱨᱩᱢ ᱢᱟ ᱵᱟᱝ ᱥᱟᱱᱟ ᱢᱮ, ᱥᱟᱶ ᱥᱟᱶᱛᱮ ᱚᱱᱟ ᱜᱚᱱᱫᱷᱚ ᱛᱮ ᱤᱡ ᱡᱚᱝ ᱦᱚᱸ ᱟᱨ ᱵᱟᱝ ᱥᱩᱨ ᱢᱮᱭᱟ ᱥᱮ ᱨᱟᱪᱟ ᱛᱮᱦᱚᱸ ᱟᱨ ᱵᱟᱝ ᱥᱩᱨ ᱢᱮᱭᱟ, ᱮᱛᱚ ᱠᱟᱡᱟᱠ ᱜᱚᱱᱫᱷᱚ ᱛᱟᱦᱮᱱᱟ᱾ ᱱᱤᱡᱮ ᱢᱮᱱᱠᱷᱟᱱ ᱱᱤᱭᱟᱹ ᱨᱮᱫᱚ ᱵᱮᱥ ᱱᱟᱯᱟᱭ ᱜᱮ ᱥᱟᱯᱷᱟ ᱥᱟᱹᱯᱷᱤ᱾ ᱩᱲᱤᱥᱥᱟ ᱫᱤᱥᱚᱢ ᱵᱚᱞᱮ ᱪᱮᱫ ᱞᱮᱠᱟᱱᱟ ᱚᱱᱟ ᱦᱚᱸ ᱵᱚᱱ ᱧᱮᱞᱟ᱾ ᱡᱮᱢᱚᱱ ᱵᱤᱨᱵᱷᱩᱢ, ᱵᱟᱝᱜᱟᱞ ᱨᱮᱱᱟᱜ ᱵᱤᱨᱵᱷᱩᱢ, ᱡᱷᱟᱲᱠᱷᱚᱸᱰ ᱮᱞᱟᱠᱟ, ᱱᱤᱭᱟᱹ ᱠᱚᱫᱚ ᱯᱟᱦᱟᱲᱤ ᱚᱧᱪᱚᱞ ᱠᱟᱱᱟ᱾ ᱢᱮᱱᱠᱷᱟᱱ ᱩᱲᱤᱥᱥᱟ ᱪᱮᱫ ᱠᱟᱱᱟ ᱚᱱᱟ ᱫᱚ ᱦᱟᱸᱜ, ᱢᱤᱫ ᱫᱷᱟᱣ ᱵᱚᱱ ᱪᱟᱞᱟᱣ ᱞᱮᱱᱟ ᱵᱟᱨᱤᱯᱟᱫᱟ, ᱩᱱ ᱥᱚᱢᱚᱭ ᱫᱚ ᱦᱟᱸᱜ ᱧᱤᱫᱟᱹ ᱪᱟᱞᱟᱣ ᱦᱩᱭ ᱞᱮᱱᱟ, ᱤᱭᱟᱹ ᱠᱷᱚᱡ, ᱠᱳᱞᱠᱟᱛᱟ ᱨᱮᱱᱟᱜ ᱵᱟᱵᱩᱭᱦᱟᱴᱤ ᱠᱷᱚᱡ, ᱵᱟᱵᱩᱜᱷᱟᱴ ᱠᱷᱚᱡ, ᱚᱸᱰᱮ ᱠᱷᱚᱡ ᱵᱟᱥ ᱛᱮ ᱵᱟᱨᱤᱯᱟᱫᱟ ᱪᱟᱞᱟᱣ ᱦᱩᱭ ᱞᱮᱱᱟ᱾ ᱢᱮᱱᱠᱷᱟᱱ ᱱᱤᱭᱟᱹ ᱫᱷᱟᱣ ᱫᱚ ᱴᱨᱮᱱ ᱛᱮ, ᱵᱟᱥ ᱡᱟᱨᱱᱤ ᱫᱚ ᱛᱷᱚᱲᱟ ᱠᱚᱥᱴᱚ ᱧᱚᱜ ᱜᱮᱭᱟ, ᱡᱮᱢᱚᱱ ᱵᱟᱛᱷᱨᱩᱢ ᱨᱟᱪᱟᱛᱮ ᱚᱱᱟ ᱠᱚ ᱛᱷᱚᱲᱟ ᱠᱚᱥᱴᱚ ᱧᱚᱜ ᱜᱮᱛᱮ ᱴᱨᱮᱱ ᱛᱮᱜᱮ ᱡᱟᱨᱱᱤ ᱡᱟᱦᱟᱸ ᱛᱮᱜᱮ ᱟᱹᱰᱤ ᱵᱮᱴᱟᱨᱟ᱾ ᱚᱱᱟᱛᱮ ᱡᱟᱦᱟᱸᱭ ᱜᱮ ᱡᱟᱦᱟᱸ ᱥᱮᱫ ᱯᱮ ᱪᱟᱞᱟᱜ ᱫᱟᱬᱟᱱ, ᱡᱚᱛᱚ ᱠᱷᱚᱡ ᱡᱟᱹᱥᱛᱤ ᱯᱮ ᱪᱮᱥᱴᱟᱭ ᱛᱟᱵᱚᱱᱟ ᱴᱨᱮᱱ ᱛᱮ ᱫᱟᱬᱟᱱ᱾ ᱴᱨᱮᱱ ᱛᱮᱫᱚ ᱞᱟᱸᱜᱟ ᱵᱟᱢ ᱵᱩᱡᱷᱟᱹᱣᱟ, ᱡᱟᱹᱯᱤᱫ ᱧᱟᱢᱚᱜᱼᱟ ᱢᱚᱡᱽ ᱜᱮ, ᱟᱨ ᱴᱟᱺᱰᱤ ᱛᱮ ᱨᱟᱪᱟᱛᱮ ᱨᱮᱱᱟᱜ ᱚᱥᱩᱵᱤᱫᱷᱟ ᱵᱟᱝ ᱦᱩᱭᱩᱜᱼᱟ᱾ ᱟᱨ ᱵᱟᱥ ᱨᱮᱫᱚ ᱩᱱᱤ ᱛᱤᱱ ᱥᱚᱢᱚᱭ ᱛᱤᱸᱜᱩᱭᱟ, ᱚᱠᱟᱨᱮ ᱛᱟᱭ ᱥᱴᱚᱯᱮᱡᱽ, ᱟᱹᱰᱤ ᱮᱢᱟᱨᱡᱮᱱᱥᱤ ᱪᱷᱟᱲᱟ ᱢᱟ ᱵᱟᱭ ᱛᱤᱸᱜᱩᱭ, ᱢᱚᱱᱮ ᱢᱤᱫᱴᱮᱱ ᱯᱨᱚᱵᱞᱮᱢ᱾ ᱟᱵᱟᱨ ᱴᱟᱺᱰᱤ ᱛᱮ ᱥᱩᱨ ᱞᱮᱱ ᱠᱷᱟᱡ ᱢᱟ ᱡᱟᱦᱟᱸ ᱢᱟᱱ ᱛᱟᱦᱟᱸ ᱟᱹᱰᱤ ᱢᱩᱥᱠᱤᱞ᱾ ᱚᱱᱟ ᱟᱵᱟᱨ ᱱᱮᱛᱟᱨ ᱫᱚ ᱚᱵᱚᱥᱥᱳᱭ ᱢᱤᱫ ᱵᱟᱨ ᱵᱟᱥ ᱦᱚᱸᱠᱚ ᱮᱦᱚᱵ ᱠᱟᱫᱟ ᱳᱭᱮᱥᱴ ᱵᱮᱝᱜᱚᱞ ᱨᱮ, ᱡᱟᱦᱟᱸ ᱨᱮᱫᱚ ᱵᱟᱛᱷᱨᱩᱢ ᱯᱟᱭᱠᱷᱟᱱᱟ ᱨᱮᱱᱟᱜ ᱛᱟᱦᱮᱱ ᱠᱟᱱᱟ ᱢᱤᱫ ᱵᱟᱨ, ᱚᱱᱟ ᱫᱚ ᱟᱹᱰᱤ ᱠᱚᱢ᱾ ᱵᱟᱹᱧ ᱵᱟᱲᱟᱭᱟ ᱚᱱᱟ ᱫᱚ ᱦᱟᱸᱜ, ᱚᱱᱠᱟ ᱠᱷᱟᱹᱞᱤᱧ ᱟᱸᱡᱚᱢ ᱠᱟᱫᱟ, ᱢᱮᱱᱠᱷᱟᱱ ᱟᱡ ᱯᱚᱨᱡᱚᱱᱛᱚ ᱟᱹᱣᱨᱤ ᱮᱠᱥᱯᱤᱨᱤᱭᱮᱱᱥᱚᱜᱼᱟ, ᱟᱹᱣᱨᱤ ᱦᱟᱸᱜ ᱤᱧ ᱫᱮᱡ ᱞᱟᱜᱟᱜᱼᱟ᱾ ᱟᱨ ᱡᱩᱫᱤ ᱡᱟᱦᱟᱸ ᱛᱤᱥ ᱦᱟᱸᱜ ᱚᱯᱥᱚᱨ ᱦᱩᱭᱩᱜᱼᱟ, ᱛᱟᱦᱚᱞᱮ ᱚᱱᱟ ᱨᱮᱱᱟᱜ ᱦᱚᱸ ᱚᱵᱚᱥᱥᱳᱭ ᱤᱧ ᱩᱫᱩᱜ ᱟᱯᱮ ᱛᱟᱵᱚᱱᱟ᱾ ᱟᱨ ᱢᱤᱫᱴᱮᱡ ᱡᱤᱱᱤᱥ ᱤᱧ ᱧᱮᱞ ᱮᱫᱟ, ᱱᱤᱭᱟᱹ ᱴᱨᱮᱱ ᱨᱮ ᱥᱟᱢᱱᱮ ᱨᱮ ᱟᱨ ᱛᱟᱭᱚᱢ ᱨᱮ ᱢᱤᱫᱴᱮᱡ ᱠᱟᱛᱮ ᱰᱤᱥᱯᱞᱮ ᱞᱟᱜᱟᱣ ᱢᱮᱱᱟᱜ ᱠᱟᱫᱟ᱾ ᱚᱱᱟᱨᱮ ᱴᱨᱮᱱ ᱨᱮᱱᱟᱜ ᱥᱯᱤᱰ, ᱛᱟᱨᱯᱚᱨ ᱪᱮᱫ ᱞᱮᱠᱟ ᱠᱟᱛᱮ ᱫᱩᱣᱟᱹᱨ ᱠᱚ ᱚᱯᱟᱨᱮᱴᱚᱜᱼᱟ, ᱟᱨ ᱪᱮᱫ ᱞᱮᱠᱟ ᱠᱟᱛᱮ ᱵᱟᱛᱷᱨᱩᱢ ᱨᱮᱱᱟᱜ ᱜᱮᱴ ᱠᱚ ᱡᱷᱤᱡᱚᱜᱼᱟ ᱥᱤᱡᱚᱜᱼᱟ, ᱵᱷᱤᱛᱨᱤ ᱨᱮ ᱪᱮᱫ ᱠᱚ ᱦᱮᱱᱟᱜ ᱠᱟᱫᱟ ᱵᱟᱹᱱᱩᱜ ᱠᱟᱫᱟ, ᱚᱱᱟ ᱠᱚ ᱨᱮᱱᱟᱜ ᱚᱯᱟᱨᱮᱴ ᱪᱮᱫ ᱞᱮᱠᱟ, ᱚᱱᱟ ᱠᱚ ᱟᱹᱰᱤ ᱱᱟᱯᱟᱭ ᱚᱱᱟ ᱰᱤᱥᱯᱞᱮ ᱨᱮ ᱚᱞᱚᱜᱚᱜ ᱠᱟᱱᱟ᱾ ᱛᱟᱭᱚᱢ ᱥᱴᱮᱥᱚᱱ ᱪᱮᱫ ᱦᱮᱱᱟᱜ, ᱪᱮᱫ ᱦᱤᱡᱩᱜ ᱠᱟᱱᱟ, ᱚᱱᱟ ᱦᱚᱸ ᱟᱹᱰᱤ ᱢᱚᱡᱽ ᱚᱠᱟᱨᱮ ᱛᱤᱸᱜᱩᱭᱟ, ᱛᱤᱱᱟᱹᱜ ᱥᱯᱤᱰ ᱛᱮ ᱪᱟᱞᱟᱜ ᱠᱟᱱᱟ, ᱛᱤᱱᱟᱹᱜ ᱠᱤᱞᱳᱢᱤᱴᱟᱨ ᱵᱟᱹᱠᱤ ᱦᱮᱱᱟᱜ ᱠᱟᱫᱟ, ᱚᱱᱟ ᱠᱚᱦᱚᱸ ᱱᱟᱯᱟᱭ ᱚᱱᱟ ᱰᱤᱥᱯᱞᱮ ᱨᱮ ᱧᱮᱞ ᱧᱟᱢᱚᱜ ᱠᱟᱱᱟ᱾ ᱡᱟᱦᱟᱸ ᱫᱚ ᱢᱤᱫᱴᱮᱱ, ᱪᱮᱫ ᱠᱚ ᱢᱮᱱᱟ, ᱦᱟᱭ ᱥᱴᱮᱱᱰᱟᱨᱰ ᱴᱨᱮᱱ ᱨᱮᱱᱟᱜ ᱢᱤᱫᱴᱮᱱ ᱱᱤᱫᱚᱨᱥᱚᱱ ᱦᱚᱸ ᱠᱟᱱᱟ, ᱡᱟᱦᱟᱸ ᱫᱚ ᱮᱴᱟᱜ ᱮᱴᱟᱜ ᱫᱤᱥᱚᱢ ᱨᱮᱦᱚᱸ ᱱᱚᱝᱠᱟ ᱜᱮ ᱛᱟᱦᱮᱱᱟ᱾ ᱧᱮᱞ ᱫᱟᱯᱮ ᱮᱠᱫᱚᱢ ᱨᱟᱭᱤᱴ ᱴᱟᱭᱤᱢ ᱨᱮᱜᱮ ᱦᱟᱸᱜ ᱴᱨᱮᱱ ᱟᱲᱟᱜ ᱠᱮᱫᱟ᱾ ᱟᱨ ᱫᱮᱠᱷᱟ ᱡᱟᱠ ᱛᱤᱱᱟᱹᱜ ᱥᱯᱤᱰ ᱮ ᱤᱭᱟᱹᱭᱮᱫᱟ, ᱮᱢᱫᱟ᱾ ᱟᱥᱟᱜ ᱠᱟᱱᱟ ᱵᱚᱱ 100, ᱨᱟᱡᱽᱫᱷᱟᱱᱤ ᱮᱠᱥᱯᱨᱮᱥ ᱜᱮᱛᱚ 130, ᱚᱱᱟ ᱠᱷᱚᱡ ᱛᱟᱦᱚᱞᱮ ᱰᱷᱮᱨ ᱜᱮ ᱱᱤᱥᱪᱚᱭ ᱞᱟᱜᱟᱭᱟ᱾ ᱢᱮᱱᱠᱷᱟᱱ ᱫᱮᱠᱷᱟ ᱡᱟᱠ ᱛᱤᱱᱟᱹᱜ ᱥᱯᱤᱰ ᱮ ᱞᱟᱜᱟᱭᱟ᱾ ᱜᱟᱹᱰᱤ ᱦᱟᱸᱜ ᱟᱲᱟᱜ ᱠᱮᱫᱟ᱾ ᱟᱨ ᱱᱤᱭᱟᱹ ᱡᱟᱨᱱᱤ ᱨᱮᱱᱟᱜ ᱢᱮᱱ ᱩᱫᱽᱫᱮᱥᱥᱚ ᱫᱚ ᱦᱩᱭᱩᱜ ᱠᱟᱱᱟ, ᱟᱵᱚ ᱡᱟᱦᱟᱸ ᱥᱟᱱᱛᱟᱞᱤ ᱞᱤᱴᱟᱨᱮᱪᱟᱨ ᱥᱮ ᱚᱞ ᱵᱤᱞ ᱨᱮᱱᱟᱜ ᱥᱟᱛᱟᱢ ᱟᱛᱮ ᱡᱟᱦᱟᱸ ᱜᱟᱞᱚᱪ ᱦᱩᱭᱩᱜ ᱠᱟᱱᱟ ᱠᱚᱞᱤᱝᱜᱚ ᱤᱱᱥᱴᱤᱴᱤᱭᱩᱴ ᱚᱯᱷ ᱥᱳᱥᱟᱞ ᱥᱟᱭᱮᱱᱥ, ᱚᱸᱰᱮ ᱦᱟᱸᱜ ᱡᱟᱦᱟᱸ ᱦᱩᱭᱩᱜ ᱠᱟᱱᱟ, ᱚᱨᱛᱷᱟᱛ ᱠᱤᱥ ᱨᱮ, ᱚᱸᱰᱮᱱᱟᱜ ᱯᱨᱳᱜᱨᱟᱢ, ᱚᱱᱟ ᱠᱚ ᱵᱷᱤᱰᱤᱭᱳ ᱦᱚᱸ ᱦᱟᱸᱜ ᱱᱚᱣᱟ ᱪᱮᱱᱮᱞ ᱥᱮ ᱱᱚᱣᱟ ᱯᱷᱮᱥᱵᱩᱠ ᱯᱮᱡᱽ ᱨᱮ ᱦᱚᱸ ᱟᱯᱞᱳᱰᱚᱜᱼᱟ᱾ ᱚᱱᱟ ᱠᱚ ᱚᱵᱚᱥᱥᱳᱭ ᱟᱯᱮ ᱧᱟᱢ ᱟᱯᱮ᱾ ᱟᱨ ᱡᱟᱦᱟᱸᱭ ᱠᱚ ᱦᱟᱸᱜ ᱥᱟᱱᱛᱟᱞᱤ ᱞᱤᱭᱮ ᱟᱭᱢᱟ ᱠᱤᱪᱷᱩ ᱵᱟᱰᱟᱭ ᱥᱟᱱᱟᱭᱮᱫ ᱯᱮᱭᱟ, ᱥᱟᱱᱛᱟᱞᱤ ᱥᱟᱦᱤᱛᱛᱚ ᱱᱤᱭᱮ, ᱥᱟᱱᱛᱟᱞᱤ ᱞᱤᱭᱮ ᱚᱞᱚᱜ ᱯᱟᱲᱦᱟᱜ ᱥᱮ ᱛᱟᱭᱚᱢ ᱫᱟᱨᱟᱢ ᱡᱟᱦᱟᱸᱭ ᱠᱚ ᱦᱟᱸᱜ ᱯᱮ ᱚᱱᱟ ᱞᱤᱭᱮ ᱯᱮ ᱨᱤᱥᱟᱨᱪᱟ, ᱩᱱᱠᱩ ᱠᱚ ᱦᱚᱸ, ᱩᱱᱠᱩ ᱠᱚᱴᱷᱮᱱ ᱱᱮᱦᱚᱨ ᱟᱨᱠᱤ, ᱟᱯᱮ ᱚᱵᱚᱥᱥᱳᱭ ᱱᱤᱭᱟᱹ ᱪᱮᱱᱮᱞ ᱥᱮ ᱱᱤᱭᱟᱹ ᱯᱷᱮᱥᱵᱩᱠ ᱯᱮᱡᱽ ᱚᱵᱚᱥᱥᱳᱭ ᱯᱷᱚᱞᱳ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱥᱮ ᱱᱤᱭᱟᱹ ᱨᱮᱱᱟᱜ ᱡᱟ ᱟᱵᱚ ᱥᱟᱱᱛᱟᱞ ᱠᱚᱣᱟᱜ ᱡᱟᱦᱟᱸ ᱞᱤᱴᱟᱨᱮᱪᱟᱨ, ᱱᱚᱜᱼᱚ ᱱᱤᱭᱟᱹ ᱠᱚ ᱜᱮ ᱡᱟᱹᱥᱛᱤ ᱯᱷᱳᱠᱟᱥ ᱦᱩᱭᱩᱜ ᱠᱟᱱᱟ᱾ ᱚᱱᱟ ᱠᱚᱜᱮ ᱥᱟᱵ ᱫᱚᱦᱚ, ᱠᱟᱨᱚᱱ ᱫᱚ ᱟᱵᱚᱣᱟᱜ ᱫᱚ ᱥᱮᱨᱚᱠᱚᱢ ᱱᱤᱡᱚᱥᱥᱚ ᱠᱳᱱᱳ ᱢᱮᱱ ᱥᱴᱨᱤᱢ ᱢᱤᱰᱤᱭᱟ ᱵᱟᱹᱱᱩᱜ ᱛᱟᱵᱚᱱᱟ, ᱟᱵᱚᱣᱟᱜ ᱠᱟᱛᱷᱟ ᱵᱟᱝ ᱠᱚ ᱥᱟᱵ ᱨᱟᱠᱟᱵᱟ᱾ ᱟᱨ ᱱᱤᱭᱟᱹ ᱪᱮᱱᱮᱞ ᱢᱟᱫᱽᱫᱷᱚᱢ ᱛᱮ ᱱᱤᱭᱟᱹ ᱜᱮ ᱯᱨᱚᱭᱟᱥ ᱦᱩᱭᱩᱜ ᱠᱟᱱᱟ, ᱡᱟᱦᱟᱸ ᱫᱚ ᱚᱱᱟ ᱟᱵᱚᱣᱟᱜ ᱡᱟᱦᱟᱸ ᱠᱚ ᱥᱚᱝᱥᱠᱨᱤᱛᱤ, ᱟᱵᱚᱣᱟᱜ ᱡᱟᱦᱟᱸ ᱚᱞᱚᱜ ᱯᱟᱲᱦᱟᱣ, ᱚᱞ ᱵᱮᱞ, ᱚᱱᱟ ᱠᱚ ᱥᱟᱵ ᱨᱟᱠᱟᱵ, ᱟᱵᱚᱣᱟᱜ ᱛᱷᱚᱴ ᱠᱚ ᱥᱟᱵ ᱫᱚᱦᱚ, ᱱᱚᱜᱼᱚ ᱱᱤᱭᱟᱹ ᱜᱮ ᱢᱮᱱ ᱩᱫᱽᱫᱮᱥᱥᱚ᱾ ᱟᱨ ᱟᱭᱢᱟ ᱦᱚᱲ ᱜᱮ ᱦᱟᱸᱜ ᱱᱚᱝᱠᱟᱱᱟᱜ ᱡᱟᱦᱟᱸ ᱠᱚ ᱪᱮᱱᱮᱞ, ᱚᱱᱟ ᱠᱚ ᱦᱟᱸᱜ ᱵᱟᱝ ᱯᱮ ᱥᱟᱯᱳᱨᱴᱚᱜ ᱠᱟᱱᱟ᱾ ᱡᱮᱢᱚᱱ ᱱᱤᱭᱟᱹ ᱪᱮᱱᱮᱞ ᱨᱮᱱ ᱜᱮ ᱡᱟᱦᱟᱸᱭ ᱠᱚ ᱵᱷᱤᱣᱟᱨ ᱦᱮᱱᱟᱜ ᱠᱚᱣᱟ, ᱩᱱᱠᱩ ᱦᱟᱸᱜ 78% ᱦᱚᱲ ᱜᱮ, ᱰᱮ ᱦᱚᱲ ᱜᱮᱠᱚ ᱧᱮᱞᱟ, ᱯᱨᱟᱭ ᱵᱷᱤᱰᱤᱭᱳ ᱜᱮᱠᱚ ᱧᱮᱞᱟ, ᱢᱮᱱᱠᱷᱟᱱ ᱵᱟᱝ ᱠᱚ ᱥᱟᱵᱥᱠᱨᱟᱭᱤᱵ ᱠᱟᱫᱟ ᱥᱮ ᱯᱮᱡᱽ ᱯᱮᱡᱽ ᱦᱚᱸ ᱵᱟᱝ ᱠᱚ ᱯᱷᱚᱞᱳ ᱠᱟᱫᱟ᱾ ᱥᱩᱛᱚᱨᱟᱝ ᱟᱯᱮ ᱠᱚᱴᱷᱮᱱ ᱱᱮᱦᱚᱨ, ᱡᱟᱹᱥᱛᱤ ᱡᱟᱹᱥᱛᱤ ᱥᱟᱵᱥᱠᱨᱟᱭᱤᱵ ᱥᱮ ᱯᱷᱚᱞᱳ ᱛᱟᱵᱚᱱ, ᱥᱟᱯᱳᱨᱴ ᱛᱟᱵᱚᱱ ᱯᱮ᱾ ᱠᱟᱨᱚᱱ ᱫᱚ ᱱᱚᱝᱠᱟᱱᱟᱜ ᱪᱮᱱᱮᱞ ᱠᱚᱫᱚ ᱡᱟᱹᱥᱛᱤ ᱦᱚᱲ ᱵᱟᱝ ᱠᱚ ᱯᱷᱚᱞᱳᱭᱟ, ᱡᱟᱦᱟᱸ ᱫᱚ ᱮᱱᱮᱡ ᱥᱮᱨᱮᱧ, ᱮᱱᱴᱟᱨᱴᱮᱱᱢᱮᱱᱴ ᱨᱮᱱᱟᱜ ᱜᱮ ᱡᱟᱹᱥᱛᱤ ᱦᱟᱸᱜ, ᱡᱟᱦᱟᱸ ᱠᱚᱨᱮ ᱫᱚ ᱥᱮᱪᱮᱫ ᱨᱮᱱᱟᱜ ᱠᱳᱱᱳ ᱢᱟᱛᱷᱟ ᱢᱩᱱᱰᱩ ᱪᱮᱫ ᱜᱮ ᱵᱟᱝ ᱛᱟᱦᱮᱱᱟ, ᱚᱱᱟ ᱠᱚ ᱦᱟᱸᱜ ᱡᱟᱹᱥᱛᱤ ᱟᱵᱚᱨᱮᱱ ᱡᱟᱦᱟᱸᱭ ᱠᱚ ᱯᱚᱯᱚᱝᱲᱟ ᱠᱚ, ᱩᱱᱠᱩ ᱦᱟᱸᱜ ᱡᱟᱹᱥᱛᱤ ᱚᱱᱟ ᱠᱚᱨᱮ ᱠᱚ ᱡᱟᱹᱥᱛᱤ ᱠᱚ ᱮᱴᱨᱟᱠᱥᱚᱱᱚᱜ ᱠᱟᱱᱟ᱾ ᱟᱫᱚ ᱥᱩᱛᱚᱨᱟᱝ ᱚᱱᱟ ᱠᱚ ᱵᱟᱝ ᱠᱟᱛᱮ, ᱡᱟᱦᱟᱸ ᱠᱚ ᱥᱤᱠᱠᱷᱟᱱᱤᱭᱚ, ᱡᱟᱦᱟᱸ ᱠᱚ ᱥᱮᱪᱮᱫ ᱨᱮᱱᱟᱜ ᱤᱭᱟᱹ ᱠᱟᱱᱟ, ᱥᱟᱵ ᱨᱟᱠᱟᱵᱚᱜᱼᱟ ᱵᱷᱤᱰᱤᱭᱳ ᱠᱚ ᱥᱮ ᱠᱟᱛᱷᱟ ᱠᱚ, ᱡᱟᱦᱟᱸ ᱛᱷᱚᱴ ᱠᱚ, ᱚᱱᱟ ᱞᱟᱹᱜᱤᱫ ᱛᱮᱜᱮ ᱥᱟᱱᱛᱟᱲᱤ ᱛᱷᱚᱴ ᱨᱮᱱᱟᱜ ᱩᱫᱽᱫᱮᱥᱥᱚ ᱫᱚ ᱵᱮᱱᱟᱣ ᱦᱩᱭ ᱞᱮᱱᱟ᱾ ᱟᱨ ᱱᱤᱛᱚᱜ ᱦᱚᱸ ᱪᱟᱞᱟᱜ ᱠᱟᱱᱟ, ᱛᱤᱱᱟᱹᱜ ᱫᱤᱱ ᱪᱟᱞᱟᱜᱼᱟ, ᱟᱯᱮ ᱠᱚᱣᱟᱜ ᱥᱟᱯᱳᱨᱴ ᱡᱩᱫᱤ ᱠᱚᱢ ᱤᱫᱤ ᱞᱮᱱᱠᱷᱟᱡ ᱫᱚ ᱦᱚᱸ ᱟᱜᱽᱨᱚᱦᱚ ᱦᱚᱸ ᱠᱚᱢᱚᱜᱼᱟ᱾ ᱚᱱᱟᱛᱮ ᱡᱟᱹᱥᱛᱤ ᱡᱟᱹᱥᱛᱤ ᱟᱯᱮ ᱥᱟᱯᱳᱨᱴ ᱮᱢ ᱛᱟᱵᱚᱱ ᱯᱮ, ᱛᱚᱵᱮ ᱟᱜᱽᱨᱚᱦᱚ ᱦᱚᱸ ᱟᱨᱦᱚᱸ ᱵᱟᱹᱲᱛᱤ ᱪᱟᱞᱟᱜᱼᱟ ᱥᱮ ᱟᱨᱦᱚᱸ ᱡᱟᱹᱥᱛᱤ ᱱᱚᱝᱠᱟᱱᱟᱜ ᱯᱨᱚᱭᱟᱥ ᱦᱩᱭᱩᱜᱼᱟ᱾ ᱜᱟᱹᱰᱤ ᱯᱮ ᱧᱮᱞ ᱮᱫᱟ, ᱱᱤᱛᱚᱜ ᱫᱚ ᱵᱮᱥ ᱥᱯᱤᱰ ᱟᱥᱛᱮ ᱟᱥᱛᱮᱭ ᱥᱟᱵ ᱮᱫᱟ᱾ ᱟᱨ ᱢᱤᱫᱴᱮᱱ ᱡᱤᱱᱤᱥ, ᱩᱲᱤᱥᱥᱟ ᱨᱮᱦᱚᱸ ᱠᱤᱱᱛᱩ ᱵᱩᱨᱩ ᱧᱮᱞᱚᱜ ᱠᱟᱱᱟ᱾ ᱱᱚᱜᱼᱚ ᱱᱤᱭᱟᱹ ᱟᱹᱰᱤ ᱢᱚᱡᱽ ᱜᱤᱧ ᱵᱩᱡᱷᱟᱹᱣ ᱠᱮᱫᱟ᱾ ᱤᱧ ᱢᱚᱱᱮᱭᱮᱫ ᱠᱟᱱ ᱛᱟᱦᱮᱱᱟ, ᱯᱟᱹᱦᱤᱞ ᱢᱤᱫᱴᱮᱱ ᱯᱩᱨᱵᱚ ᱫᱷᱟᱨᱚᱱᱟ ᱛᱟᱦᱮᱸ ᱠᱟᱱᱟ ᱡᱮ ᱩᱲᱤᱥᱥᱟ ᱨᱮᱫᱚ ᱦᱟᱸᱜ ᱵᱩᱨᱩ ᱵᱟᱹᱱᱩᱜᱼᱟ, ᱢᱮᱱᱠᱷᱟᱱ ᱱᱚᱜᱼᱚᱭ ᱵᱚᱱ ᱧᱮᱞ ᱮᱫᱟ, ᱱᱤᱭᱟᱹ ᱫᱚ ᱦᱟᱸᱜ ᱩᱲᱤᱥᱥᱟ ᱨᱮᱱᱟᱜ ᱢᱤᱫᱴᱮᱱ ᱵᱩᱨᱩ ᱠᱟᱱᱟ᱾ ᱵᱟᱹᱧ ᱵᱟᱰᱟᱭᱟ ᱪᱮᱫ ᱵᱩᱨᱩ ᱠᱟᱱᱟ, ᱢᱮᱱᱠᱷᱟᱱ ᱢᱤᱫᱴᱮᱱ ᱵᱩᱨᱩ ᱠᱟᱱᱟ, ᱡᱟᱦᱟᱸ ᱫᱚ ᱠᱚᱴᱚᱠ ᱞᱟᱦᱟᱨᱮ ᱯᱟᱲᱟᱜᱼᱟ᱾ ᱚᱱᱟ ᱵᱩᱨᱩ ᱧᱚᱜ, ᱠᱚᱴᱚᱠ ᱟᱹᱣᱨᱤ ᱛᱤᱭᱳᱜᱚᱜ ᱨᱮ ᱢᱤᱫᱴᱮᱱ ᱵᱩᱨᱩ ᱧᱮᱞ ᱧᱟᱢᱚᱜ ᱠᱟᱱᱟ᱾ ᱦᱚᱸᱜᱼᱚᱭ ᱚᱱᱟ ᱨᱮᱱᱟᱜ ᱫᱨᱤᱥᱥᱚ ᱯᱮ ᱧᱮᱞ ᱮᱫᱟ, ᱟᱹᱰᱤ ᱢᱚᱡᱽ᱾ ᱵᱩᱨᱩ ᱟᱨᱦᱚᱸ ᱟᱫᱚᱢ ᱦᱚᱲ ᱫᱚ ᱦᱟᱸᱜ ᱵᱩᱨᱩ ᱠᱚᱫᱚ ᱵᱟᱝ ᱠᱚ ᱢᱮᱛᱟᱜ ᱪᱚ ᱪᱮᱫ ᱪᱚ, ᱱᱤᱭᱟᱹ ᱰᱩᱝᱨᱤ ᱦᱚᱸᱠᱚ ᱢᱮᱱ ᱫᱟᱲᱮᱭᱟᱜᱼᱟ ᱟᱫᱚᱢ ᱦᱚᱲ ᱜᱮ, ᱢᱮᱱᱠᱷᱟᱱ ᱢᱤᱫᱴᱮᱱ ᱯᱟᱦᱟᱲ ᱜᱮ ᱦᱟᱸᱜ ᱫᱤᱠᱩ ᱛᱮ ᱥᱮ ᱵᱩᱨᱩ ᱜᱮᱵᱚᱱ ᱢᱮᱱ ᱫᱟᱲᱮᱭᱟᱜᱼᱟ᱾ ᱛᱚᱵᱮ ᱵᱮᱥ, ᱟᱵᱟᱨ ᱥᱚᱢᱚᱛᱚᱞ ᱵᱷᱩᱢᱤ ᱦᱚᱸ ᱦᱮᱱᱟᱜ ᱠᱟᱫᱟ, ᱪᱟᱥᱵᱟᱥ ᱱᱚᱛᱮ ᱵᱮᱥ ᱵᱷᱟᱜᱤ ᱫᱟᱜ ᱠᱟᱫᱟ, ᱦᱩᱲᱩ ᱨᱚᱦᱚᱭ ᱦᱚᱸᱠᱚ ᱞᱟᱜᱟᱣ ᱠᱟᱱᱟ, ᱚᱱᱟ ᱠᱚᱦᱚᱸ ᱟᱹᱰᱤ ᱱᱟᱯᱟᱭ᱾ ᱥᱮ ᱦᱤᱥᱟᱹᱵ ᱛᱮᱫᱚ ᱟᱵᱟᱨ ᱵᱚᱱ ᱵᱟᱰᱟᱭ ᱜᱮᱭᱟ, ᱟᱵᱚ ᱟᱭᱢᱟ ᱦᱚᱲ ᱜᱮᱵᱚᱱ ᱵᱟᱰᱟᱭᱟ ᱡᱮ ᱩᱲᱤᱥᱥᱟ ᱨᱮᱱᱟᱜ ᱠᱚᱴᱚᱠ ᱨᱮᱜᱮ ᱤᱭᱟᱹ ᱦᱮᱱᱟᱜ ᱠᱟᱫᱟ, ᱪᱮᱫ ᱠᱚ ᱢᱮᱱᱟ, ᱦᱩᱲᱩ ᱨᱮᱱᱟᱜ ᱜᱚᱵᱮᱥᱚᱱᱟ ᱠᱮᱱᱫᱨᱚ ᱦᱮᱱᱟᱜ ᱠᱟᱫᱟ᱾ ᱚᱱᱟ ᱢᱟ ᱟᱭᱢᱟ ᱦᱚᱲ ᱯᱮ ᱵᱟᱰᱟᱭ ᱛᱟᱵᱚᱱᱟ᱾ ᱵᱟᱨᱦᱮ ᱨᱮᱱᱟᱜ ᱫᱨᱤᱥᱥᱚ ᱧᱮᱞ ᱧᱮᱞᱛᱮ ᱟᱨ ᱴᱨᱮᱱ ᱨᱮ, ᱵᱚᱱᱫᱮ ᱵᱷᱟᱨᱚᱛ ᱴᱨᱮᱱ ᱨᱮᱠᱚ ᱮᱢᱚᱜ ᱠᱟᱱ ᱪᱟᱴᱟᱠ ᱪᱩᱴᱩᱠ, ᱪᱷᱟᱹᱛᱤᱠ ᱠᱚᱣᱟᱜ ᱡᱚᱢ ᱧᱩ, ᱟᱵᱚ ᱞᱮᱠᱟᱱ ᱫᱟᱠᱟ ᱡᱚᱢ ᱦᱚᱲ ᱠᱚ ᱴᱷᱮᱡ ᱫᱚ ᱵᱟᱝ ᱢᱚᱡᱽ ᱟᱹᱭᱠᱟᱹᱜ ᱨᱮᱦᱚᱸ, ᱮᱱᱦᱚᱸ ᱚᱱᱟ ᱠᱚ ᱡᱚᱢ ᱡᱚᱢ ᱛᱮᱜᱮ, ᱧᱮᱞ ᱧᱮᱞ ᱛᱮᱜᱮ ᱛᱤᱱ ᱠᱚᱨᱮ ᱛᱤᱭᱟᱹᱜᱚᱜᱼᱟ, ᱛᱤᱱ ᱠᱚᱨᱮ ᱛᱤᱭᱟᱹᱜ ᱮᱱᱟ, ᱠᱩᱪ ᱜᱮ ᱵᱟᱵᱚᱱ ᱧᱟᱢ ᱫᱟᱲᱮᱭᱟᱫᱟ᱾ ᱱᱚᱰᱮ ᱠᱷᱚᱡ ᱟᱵᱟᱨ ᱱᱚᱰᱮ ᱡᱟᱦᱟᱸ ᱵᱚᱱ ᱦᱤᱡᱩᱜ ᱠᱟᱱᱟ ᱟᱵᱚ ᱱᱚᱰᱮ ᱠᱷᱚᱡ ᱟᱵᱟᱨ ᱩᱲᱤᱥᱥᱟ ᱨᱮᱱᱟᱜ ᱯᱩᱨᱤ ᱫᱚ ᱟᱹᱰᱤ ᱥᱩᱨ ᱜᱮᱭᱟ᱾ ᱱᱚᱜᱼᱚᱭ ᱡᱮ ᱟᱵᱚ ᱥᱴᱮᱥᱚᱱ ᱨᱮᱵᱚᱱ ᱯᱷᱮᱰ ᱮᱱᱟ, ᱥᱴᱮᱥᱚᱱ ᱠᱷᱚᱡ ᱟᱵᱟᱨ ᱵᱚᱱ ᱦᱮᱡ ᱮᱱᱟ ᱱᱚᱰᱮ᱾ ᱱᱚᱰᱮ ᱫᱚ ᱦᱟᱸᱜ ᱠᱤᱥ ᱤᱭᱟᱹ ᱠᱟᱱᱟ, ᱤᱭᱩᱱᱤᱵᱷᱟᱨᱥᱤᱴᱤ ᱠᱟᱱᱟ, ᱚᱱᱟ ᱨᱮᱱᱟᱜ ᱜᱮ ᱱᱚᱛᱮ ᱨᱮ ᱢᱤᱫᱴᱮᱱ ᱦᱳᱴᱮᱞ ᱦᱮᱱᱟᱜ ᱟᱠᱟᱫᱟ᱾ ᱚᱸᱰᱮ ᱜᱮ ᱦᱟᱸᱜ ᱟᱵᱚ ᱫᱟᱠᱟ ᱠᱚᱵᱚᱱ ᱡᱚᱢ ᱠᱮᱫᱟ ᱟᱨ ᱵᱚᱱ ᱱᱤᱛᱚᱜ ᱫᱚ ᱨᱮᱥᱴ ᱞᱟᱹᱜᱤᱫ ᱦᱟᱸᱜ ᱨᱩᱢ ᱠᱚ ᱩᱫᱩᱜ ᱟᱵᱚᱱᱟ, ᱚᱸᱰᱮ ᱵᱚᱱ ᱪᱟᱞᱟᱜᱼᱟ᱾ ᱢᱟ ᱛᱚᱵᱮ ᱮᱱᱠᱷᱟᱱ ᱵᱷᱤᱰᱤᱭᱳ ᱫᱚ ᱦᱟᱸᱜ ᱵᱟᱹᱧ ᱞᱟᱹᱴᱩᱭᱟ᱾ ᱛᱟᱨ ᱯᱚᱨᱚᱵᱚᱨᱛᱤ ᱦᱟᱸᱜ ᱵᱷᱤᱰᱤᱭᱳ ᱨᱮᱫᱚ ᱱᱚᱰᱮᱱᱟᱜ ᱯᱨᱳᱜᱨᱟᱢ ᱠᱚ ᱨᱮᱱᱟᱜ ᱤᱭᱟᱹ ᱜᱮ ᱥᱟᱛᱟᱢ ᱠᱚᱜᱮ ᱦᱟᱸᱜ ᱥᱟᱵ ᱨᱟᱠᱟᱵᱚᱜᱼᱟ᱾ ᱚᱵᱚᱥᱥᱳᱭ ᱪᱮᱱᱮᱞ ᱯᱷᱚᱞᱳ ᱠᱟᱛᱮ, ᱯᱮᱡᱽ ᱦᱚᱸ ᱯᱷᱚᱞᱳ ᱠᱟᱛᱮ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨ ᱡᱟᱹᱥᱛᱤ ᱡᱟᱹᱥᱛᱤ ᱦᱟᱸᱜ ᱯᱚᱨᱚᱵᱚᱨᱛᱤ ᱵᱷᱤᱰᱤᱭᱳ ᱠᱚᱫᱚ ᱥᱮᱭᱟᱨ ᱛᱟᱵᱚᱱ ᱯᱮ, ᱱᱤᱭᱟᱹᱴᱟᱜ ᱵᱷᱤᱰᱤᱭᱳ ᱵᱟᱯᱮ ᱥᱮᱭᱟᱨ ᱨᱮᱦᱚᱸ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ ᱛᱮᱦᱮᱧᱟᱜ ᱵᱞᱚᱜ? ᱱᱚᱝᱠᱟᱱᱟᱜ ᱵᱞᱚᱜ ᱵᱷᱤᱰᱤᱭᱳ ᱟᱹᱜᱩᱜᱼᱟ ᱥᱮ ᱵᱟᱝ ᱦᱤᱡᱩᱜᱼᱟ, ᱚᱱᱟ ᱠᱚᱦᱚᱸ ᱚᱵᱚᱥᱥᱳᱭ ᱟᱯᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱦᱚᱸᱜᱼᱚ ᱱᱤᱭᱟᱹ ᱡᱟᱦᱟᱸ ᱚᱞ ᱦᱮᱱᱟᱜ ᱠᱟᱫᱟ, ᱢᱟᱨᱟᱣ ᱦᱟᱺᱰᱤᱥᱟᱞᱟ 2.0, ᱟᱪᱪᱷᱟ, ᱚᱱᱟ ᱦᱟᱺᱰᱤᱥᱟᱞᱟ ᱫᱚ ᱦᱟᱸᱜ ᱡᱟᱦᱟᱸ ᱚᱞ ᱦᱮᱱᱟᱜ ᱠᱟᱫᱟ, ᱚᱱᱟ ᱫᱚ ᱱᱚᱰᱮ ᱩᱲᱤᱭᱟ ᱵᱷᱟᱥᱟ ᱛᱮᱫᱚ ᱡᱩᱫᱟᱹ ᱜᱮ ᱦᱟᱸᱜ ᱠᱚ ᱩᱪᱪᱟᱨᱚᱱ ᱫᱟ᱾ ᱚᱸᱰᱮᱱᱤᱡ ᱢᱤᱫᱴᱮᱱ, ᱱᱚᱰᱮ ᱡᱟᱦᱟᱸᱭ ᱦᱟᱸᱜ ᱜᱮᱴᱢᱮᱱ ᱥᱮ ᱫᱟᱨᱣᱟᱱ ᱦᱮᱱᱟᱭ ᱠᱟᱫᱮ, ᱩᱱᱤ ᱦᱟᱸᱜ ᱡᱩᱫᱟᱹ ᱜᱮ ᱞᱟᱹᱭᱫᱟ, ᱢᱮᱱᱠᱷᱟᱱ ᱚᱱᱟ ᱫᱚ ᱦᱟᱸᱜ ᱟᱵᱚ ᱴᱷᱤᱠ ᱵᱟᱵᱚᱱ ᱩᱪᱪᱟᱨᱚᱱ ᱫᱟᱲᱮᱭᱟᱫᱟ᱾ ᱡᱟᱭᱦᱳᱠ, ᱚᱱᱟ ᱞᱟᱹᱜᱤᱫ ᱫᱚ ᱫᱟᱹᱭᱠᱟᱹ, ᱡᱮᱦᱮᱛᱩ ᱩᱲᱤᱭᱟ ᱵᱷᱟᱥᱟ ᱫᱚ ᱵᱟᱵᱚᱱ ᱵᱟᱲᱟᱭᱟ ᱟᱵᱚ᱾ ᱵᱟᱝᱞᱟ, ᱦᱤᱱᱫᱤ, ᱤᱝᱞᱤᱥ ᱟᱨ ᱵᱷᱳᱡᱽᱯᱩᱨᱤ, ᱦᱚᱸᱜᱼᱚ ᱱᱤᱭᱟᱹ ᱠᱚ ᱵᱷᱟᱥᱟ ᱥᱮ ᱠᱳᱨᱴᱷᱟ, ᱦᱚᱸᱜᱼᱚ ᱱᱤᱭᱟᱹ ᱠᱚ ᱫᱚᱵᱚᱱ ᱨᱚᱲ ᱫᱟᱲᱮᱭᱟᱜᱼᱟ᱾ ᱟᱨ ᱛᱷᱚᱲᱟ ᱵᱚᱦᱩᱛ ᱥᱚᱝᱥᱠᱨᱤᱛ, ᱦᱚᱸᱜᱼᱚ ᱱᱤᱭᱟᱹ ᱠᱚ ᱛᱷᱚᱲᱟ ᱵᱚᱱ ᱨᱚᱲ ᱫᱟᱲᱮᱭᱟᱜᱼᱟ, ᱢᱮᱱᱠᱷᱟᱱ ᱩᱲᱤᱭᱟ ᱫᱚ ᱦᱟᱸᱜ ᱪᱮᱫ ᱵᱟᱝ ᱦᱩᱭ ᱠᱟᱱᱟ᱾ ᱟᱨ ᱡᱟᱦᱟᱸ ᱛᱤᱥ ᱦᱟᱸᱜ ᱪᱮᱫ ᱦᱩᱭᱩᱜ ᱜᱮᱭᱟ, ᱚᱱᱟ ᱦᱚᱸ ᱟᱹᱰᱤ ᱢᱚᱡᱽ ᱵᱷᱟᱥᱟ ᱠᱟᱱᱟ᱾ ᱡᱚᱦᱟᱨ ᱜᱮ᱾